ᱨᱟᱫᱷᱮ᱾ নে, মামা। ᱱᱟᱢ, ᱱᱟᱢ᱾ ᱪᱤᱞᱤᱴᱟ ᱠᱷᱟᱹᱞᱤ ᱟᱞᱚᱢ ᱮᱢᱟᱭᱟ᱾ ᱪᱟᱴᱚᱜ ᱠᱟᱛᱮ ᱜᱮ ᱧᱮᱞᱮᱜᱼᱟᱭ᱾ ᱟᱜᱮ ᱴᱮᱥᱴ ᱮ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱠᱮᱜᱼᱟ ᱞᱤᱧ᱾ ᱟᱨ ᱛᱮᱦᱮᱧ ᱫᱚ ᱥᱮᱛᱟᱜ ᱵᱮᱲᱟ ᱠᱷᱚᱱ ᱫᱚ ᱵᱟᱝᱟ, ᱛᱮᱦᱮᱧ ᱫᱚ ᱛᱟᱨᱟᱥᱤᱧ ᱵᱮᱲᱟ ᱠᱷᱚᱱ᱾ ᱦᱳᱭ᱾ ᱳ, ᱛᱚ ᱧᱮᱞ ᱫᱟᱲᱮᱭᱟᱜ ᱠᱟᱱᱟ ᱯᱮ ᱥᱟᱡ ᱥᱟᱯᱲᱟᱣ ᱠᱟᱛᱮ ᱨᱮᱰᱤ᱾ ᱟᱨ ᱛᱮᱦᱮᱧ ᱛᱟᱨᱟᱥᱤᱧ ᱠᱷᱚᱱ ᱵᱷᱤᱰᱤᱭᱳ ᱮᱛᱚᱦᱚᱵ ᱨᱮᱱᱟᱜ ᱠᱟᱨᱚᱱ ᱫᱚ ᱦᱩᱭᱩᱜ ᱠᱟᱱᱟ, ᱱᱤᱛᱚᱜ ᱥᱮᱱᱚᱜ ᱠᱟᱱᱟᱞᱮ ᱠᱟᱹᱴᱤᱡ ᱪᱩᱞᱩᱝ ᱵᱟᱦᱟᱨ ᱥᱮᱱ᱾ ᱛᱚ ᱱᱚᱰᱮ ᱢᱤᱫᱴᱟᱝ ᱢᱮᱞᱟ ᱵᱟᱹᱭᱥᱟᱹᱣ ᱠᱟᱱᱟ, ᱛᱚ ᱚᱱᱟᱜᱮ ᱱᱩᱭ ᱟᱡ ᱵᱟᱵᱟ ᱞᱟᱹᱭ ᱠᱮᱜᱼᱟ, "ᱛᱚ ᱪᱟᱞᱟᱜ ᱟᱢ?" ᱟᱨ ᱥᱟᱶᱛᱮ ᱠᱤᱪᱷᱩ ᱥᱚᱯᱤᱝ ᱨᱮᱱᱟᱜ ᱦᱚᱸ ᱢᱮᱱᱟᱜᱼᱟ᱾ ᱛᱚ ᱵᱟᱦᱟᱨ ᱨᱮ ᱮᱢᱱᱤ ᱛᱮ ᱩᱰᱩᱠ ᱨᱮᱱᱟᱜ ᱛᱟᱦᱮᱸ ᱞᱮᱱ ᱜᱮᱭᱟ, ᱛᱚ ᱚᱱᱟ ᱠᱷᱟᱹᱛᱤᱨ ᱛᱮ ᱢᱤᱫ ᱥᱟᱶᱛᱮ ᱵᱟᱨᱭᱟ ᱠᱟᱹᱢᱤ ᱦᱩᱭᱩᱜᱼᱟ᱾ ᱥᱚᱯᱤᱝ ᱦᱚᱸ ᱥᱚᱯᱤᱝ ᱛᱟᱨᱟᱭᱟᱞᱤᱧ ᱦᱟᱸᱜ, ᱟᱨ ᱥᱟᱶᱛᱮ ᱠᱟᱹᱴᱤᱡ ᱢᱮᱞᱟ ᱦᱚᱸ ᱫᱟᱬᱟ ᱛᱟᱨᱟᱜ ᱟᱹᱞᱤᱧ ᱦᱟᱸᱜ᱾ ᱛᱟᱭ ᱛᱚ? ᱪᱮᱫᱠᱟ ᱪᱮᱞᱮᱧᱡᱤᱝ ᱠᱟᱱᱟ, ᱧᱮᱞᱮᱫᱼᱟ ᱯᱮ ᱛᱚ? ᱟᱨ ᱱᱚᱣᱟ ᱨᱮᱱᱟᱜ ᱞᱟᱦᱟ ᱵᱞᱚᱜ ᱨᱮᱢᱟ ᱧᱮᱞ ᱞᱮᱭᱟ ᱯᱮ, ᱢᱟ ᱛᱟᱹᱠᱤᱱ ᱛᱟᱦᱮᱸ ᱞᱮᱱᱟ ᱠᱤᱱ, ᱨᱩᱣᱟᱹᱲ ᱮᱱᱟ ᱠᱤᱱ, ᱟᱨ ᱟᱵᱟᱨ ᱦᱤᱡᱩᱜ ᱟᱹᱠᱤᱱ ᱦᱟᱸᱜ ᱢᱤᱫ ᱵᱟᱨ ᱦᱟᱯᱛᱟ ᱯᱚᱨᱮ ᱜᱮ᱾ ᱟᱨ ᱢᱟ ᱛᱟᱹᱠᱤᱱ ᱪᱟᱞᱟᱜ ᱯᱚᱨᱮ ᱠᱤᱪᱷᱩ ᱫᱤᱱ ᱨᱮᱥᱴ ᱵᱟᱲᱟ ᱦᱟᱛᱟᱣ ᱠᱟᱛᱮ ᱱᱚᱜᱼᱚᱭ ᱱᱤᱛᱚᱜ ᱵᱷᱤᱰᱤᱭᱳ ᱮᱛᱚᱦᱚᱵᱮᱫᱼᱟ ᱞᱤᱧ ᱦᱟᱸᱜ᱾ ᱛᱚ ᱟᱥᱟᱭᱟᱞᱤᱧ ᱱᱤᱛᱚᱜ ᱠᱷᱚᱱ ᱠᱚᱱᱴᱤᱱᱤᱭᱩ ᱥᱩᱴ ᱫᱟᱲᱮᱭᱟᱜ ᱟᱹᱧ᱾ ᱫᱮᱠᱷᱟ ᱡᱟᱠ, ᱵᱟᱝ ᱞᱟᱹᱭ ᱫᱟᱲᱮᱭᱟᱜ ᱟᱹᱧ ᱱᱩᱭ ᱥᱩᱴ ᱦᱚᱪᱚᱧᱟᱭ ᱥᱮ ᱵᱟᱝᱟ᱾ ᱟᱨ ᱛᱤᱨᱮ ᱥᱮ ᱪᱷᱟ ᱵᱟᱝᱟ ᱚᱱᱟ ᱫᱚ᱾ ᱱᱚᱣᱟ ᱧᱮᱞᱮᱫᱼᱟ ᱯᱮ ᱛᱚ, ᱟᱨ ᱤᱧ ᱠᱟᱹᱴᱤᱡ ᱪᱩᱞᱩᱝ ᱥᱟᱡᱟᱣ ᱠᱟᱹᱱᱟᱹᱧ ᱡᱮ ᱦᱟᱨ ᱠᱚ ᱦᱚᱨᱚᱜ ᱟᱠᱟᱫᱟᱹᱧ, ᱟᱨ ᱞᱩᱛᱩᱨ ᱨᱮᱱᱟᱜ ᱢᱟ ᱵᱟᱝ ᱦᱚᱨᱚᱜ ᱫᱟᱲᱮᱭᱟᱜ ᱚᱱᱟ ᱫᱚ ᱨᱤᱠᱥ ᱵᱩᱡᱷᱟᱹᱜ ᱠᱟᱱᱟ᱾ ᱦᱟᱨ ᱫᱚ ᱛᱟᱣ ᱠᱷᱩᱞᱟᱹ ᱠᱟᱛᱮ ᱮᱢ ᱫᱟᱲᱮᱭᱟᱜ, ᱟᱨ ᱞᱩᱛᱩᱨ ᱨᱮᱱᱟᱜ ᱦᱩᱴ ᱜᱮ ᱜᱚᱦᱚᱲ ᱞᱮᱠᱷᱟᱱ ᱵᱟᱥ ᱪᱟᱵᱟ᱾ ᱛᱚ ᱟᱡ ᱵᱟᱵᱟ ᱢᱟ ᱟᱹᱣᱨᱤ ᱨᱮᱰᱤᱜ ᱟᱭ ᱱᱟᱦᱟᱜ, ᱛᱚ ᱟᱡ ᱵᱟᱵᱟ ᱨᱮᱰᱤ ᱞᱮᱠᱷᱟᱱ ᱛᱟᱨᱯᱚᱨ ᱩᱰᱩᱠᱚᱜ ᱠᱟᱱᱟᱞᱮ ᱱᱟᱦᱟᱜ᱾ ᱛᱚ ᱯᱷᱟᱭᱱᱟᱞᱤ ᱩᱰᱩᱠ ᱢᱟ ᱦᱩᱭ ᱠᱟᱱᱟᱞᱮ ᱱᱟᱦᱟᱜ, ᱟᱨ ᱵᱤᱴᱤ ᱟᱡ ᱵᱟᱵᱟ ᱢᱟ ᱦᱤᱞᱟᱹ ᱜᱮ ᱵᱟᱭ ᱦᱤᱞᱟᱹᱜ ᱠᱟᱱᱟᱭ᱾ ᱩᱱᱤ ᱫᱚ ᱢᱟᱱᱮ ᱡᱟᱹᱯᱤᱫ ᱠᱷᱚᱱ ᱵᱮᱨᱮᱫ ᱠᱟᱛᱮ ᱤᱫᱤᱭᱮ ᱠᱟᱱᱟᱞᱮ ᱡᱳᱨ ᱡᱚᱵᱚᱥᱛᱤ᱾ ᱟᱨ ᱱᱤᱛᱚᱜ ᱫᱚ ᱚᱯᱷᱤᱥ ᱨᱮᱱᱟᱜ ᱠᱟᱛᱷᱟ ᱪᱟᱹᱞᱩᱜ ᱠᱟᱱᱟ᱾ ᱛᱚ ᱴᱷᱤᱠ ᱜᱮᱭᱟ, ᱪᱚᱞᱚ ᱩᱰᱩᱠ ᱢᱟ ᱩᱰᱩᱠ ᱦᱩᱭ ᱠᱟᱱᱟᱞᱮ ᱱᱟᱦᱟᱜ, ᱠᱟᱹᱴᱤᱡ ᱠᱟᱹᱴᱤᱡ ᱥᱮᱭᱟᱨᱮᱫ ᱯᱮᱭᱟᱞᱮ, ᱧᱮᱞ ᱛᱟᱵᱚᱱ ᱯᱮ᱾ ᱢᱟᱢᱟ ᱜᱟᱛᱮ ᱠᱟᱱ ᱛᱟᱢᱟ? ᱟᱪᱪᱷᱟ, ᱟᱪᱪᱷᱟ᱾ ᱴᱟᱴᱟᱭ ᱢᱮ, ᱴᱟᱴᱟ᱾ ᱴᱟᱴᱟ᱾ ᱫᱩ ᱪᱟᱞᱟᱜ ᱢᱮ, ᱱᱤᱛᱚᱜ ᱠᱷᱟᱵᱟᱨ ᱵᱟᱹᱱᱩᱜᱼᱟ᱾ ᱚ ᱦᱚᱸ᱾ ᱢᱟᱢᱟ ᱵᱤᱥᱠᱩᱴ ᱠᱚ ᱮᱢ ᱢᱮᱭᱟᱭ? ᱚ᱾ ᱦᱚᱲ ᱫᱚ ᱞᱟᱦᱟᱨᱮ ᱪᱩᱥ ᱜᱮᱭᱟ ᱠᱚ, ᱱᱩᱭ ᱯᱟᱜᱽᱞᱤ ᱫᱚ ᱰᱟᱭᱨᱮᱠᱴ ᱡᱩᱛᱟᱹ ᱠᱷᱩᱞᱟᱹ ᱠᱟᱛᱮ ᱪᱮᱠ ᱩᱛᱟᱹᱨᱟᱭ᱾ ᱟᱜᱮ ᱟᱢᱟᱜ ᱥᱟᱭᱤᱡ ᱨᱮ ᱢᱮᱱᱟᱜᱼᱟ ᱥᱮ ᱵᱟᱝ, ᱛᱟᱨ ᱱᱟᱭ ᱴᱷᱤᱠ᱾ ᱟᱢᱟᱜ ᱡᱩᱛᱟᱹ ᱨᱟᱲᱟ ᱩᱛᱟᱹᱨ ᱠᱚ, ᱡᱩᱛᱟᱹ ᱨᱟᱲᱟ ᱴᱷᱤᱠ ᱜᱮᱭᱟ᱾ ᱦᱮᱸ, ᱛᱚ ᱦᱚᱨᱚᱜᱟᱭ᱾ ᱪᱮᱞᱮ? ᱟᱢ ᱵᱟᱵᱟ ᱱᱚᱝᱠᱟ ᱡᱩᱛᱟᱹ ᱵᱟᱭ ᱠᱩᱥᱤᱭᱟᱜᱼᱟ, ᱟᱢ ᱫᱚ ᱱᱚᱣᱟ ᱜᱮ ᱦᱚᱨᱚᱜ ᱢᱮ, ᱦᱳᱭ᱾ ᱦᱟᱹᱱᱤ ᱵᱷᱩᱞᱟᱹᱢ ᱠᱟᱱᱟᱭ ᱯᱟᱯᱟ᱾ ᱠᱤᱨᱤᱧ ᱢᱮ᱾ ᱴᱷᱤᱠ ᱜᱮᱭᱟ᱾ ᱩᱱᱤ ᱱᱤᱛᱚᱜ ᱜᱮ ᱢᱟᱱᱮ ᱦᱚᱨᱚᱜ ᱠᱟᱛᱮ ᱫᱟᱹᱲᱟᱭ᱾ ᱧᱮᱞ ᱢᱮ, ᱧᱮᱞ ᱢᱮ, ᱧᱮᱞ ᱢᱮ, ᱧᱮᱞ ᱢᱮ᱾ ᱱᱤᱛᱚᱜ ᱫᱚ ᱵᱟᱝ, ᱟᱜᱮ ᱵᱤᱞᱤᱝ ᱦᱩᱭᱩᱜᱼᱟ᱾ ᱱᱚᱣᱟ ᱜᱮ ᱦᱩᱭᱩᱜᱼᱟ᱾ ᱩᱫᱽᱜᱟᱹᱨ ᱨᱮ ᱱᱚᱝᱠᱟ ᱜᱮ᱾ ᱚᱱᱟ ᱠᱚᱫᱚ ᱫᱚᱦᱚᱭ ᱢᱮ, ᱢᱟᱢᱟ᱾ ᱱᱚᱣᱟ ᱫᱚ, ᱠᱷᱟᱹᱞᱤ ᱡᱷᱚᱛᱚ ᱥᱟᱵᱮ᱾ ᱵᱟᱝ, ᱟᱨ ᱱᱚᱣᱟ ᱫᱚ ᱥᱮᱬᱟ ᱜᱮᱭᱟ᱾ ᱩᱱᱤ ᱜᱮ᱾ ᱟᱡ ᱜᱮ ᱵᱟᱪᱷᱟ ᱡᱚᱝᱟᱜ ᱠᱟᱱᱟ᱾ ᱟᱪᱪᱷᱟ, ᱱᱚᱣᱟ᱾ ᱚᱦᱚ, ᱟᱨᱮ, ᱚᱱᱟ ᱠᱚ ᱫᱷᱩᱲᱤᱜ ᱛᱟᱠᱚᱣᱟ᱾ ᱱᱚᱣᱟ, ᱟᱪᱪᱷᱟ, ᱱᱚᱣᱟ ᱦᱟᱛᱟᱭᱟᱵᱚᱱ᱾ ᱱᱚᱣᱟ ᱢᱟ, ᱢᱟ᱾ ᱯᱮᱱᱴ ᱦᱟᱛᱟᱭ ᱢᱮ, ᱯᱮᱱᱴ ᱦᱟᱛᱟᱭ ᱢᱮ, ᱧᱮᱞ ᱢᱮ᱾ ᱥᱟᱡᱟᱣ ᱠᱟᱫᱮᱭᱟ ᱠᱚ, ᱧᱮᱞ ᱢᱮ᱾ ᱦᱟᱹᱱᱤ ᱵᱟᱹᱵᱩ ᱪᱮᱠᱟ ᱥᱟᱡᱟᱣ ᱠᱟᱫᱮᱭᱟ ᱠᱚ᱾ ᱧᱮᱞ ᱢᱮ, ᱛᱤᱱᱟᱹᱜ ᱪᱚᱨᱚᱠ ᱥᱟᱡᱟᱣ ᱠᱟᱛᱮ ᱦᱮᱡ ᱠᱟᱱᱟ᱾ ᱧᱮᱞ, ᱧᱮᱞ᱾ ᱟᱨ ᱟᱢ ᱧᱮᱞ ᱢᱮ, ᱧᱮᱞ ᱢᱮ, ᱛᱤᱱᱟᱹᱜ ᱪᱚᱨᱚᱠ ᱥᱟᱡᱟᱣ᱾ भाभी जी, शादी के सालगिरह मुबारक। Thank you. Happy anniversary, happy anniversary. हमें भाई तरफ से हैप्पी एनिवर्सरी। ᱦᱤᱡᱩᱜ᱾ क्या हुआ इसको? मामा घर में घुस गया है। Time, time. ᱜᱟᱛᱮ ᱥᱟᱞᱟᱜ ᱦᱚᱸ ᱫᱮᱠᱷᱟ ᱦᱩᱭᱱᱟ᱾ ᱱᱤᱛᱚᱜ ᱪᱟᱞᱟᱜ ᱠᱟᱱᱟᱞᱮ ᱟᱨ ᱢᱤᱫᱴᱤᱡ ᱢᱮᱞᱟ ᱛᱮ᱾ ᱫᱮᱠᱷᱤ ᱚᱸᱰᱮ ᱪᱮᱫᱠᱟ ᱵᱷᱤᱲ, ᱞᱟᱹᱭ ᱞᱮᱭᱟ ᱠᱚ 8ᱴᱟ ᱛᱮᱢᱟ ᱵᱷᱤᱲᱚᱜ ᱜᱮᱭᱟ᱾ ᱟᱨ ᱱᱤᱛᱚᱜ 6ᱴᱟ ᱵᱟᱡᱟᱜ ᱠᱟᱱᱟ᱾ 7ᱴᱟ᱾ 7ᱴᱟ ᱵᱟᱡᱟᱭᱮᱱᱟ᱾ ᱛᱚ ᱪᱚᱞᱚ, ᱩᱱᱠᱩ ᱫᱚ ᱛᱟᱭᱱᱚᱢ ᱨᱮ ᱢᱮᱱᱟᱜ ᱠᱚᱣᱟ ᱱᱟᱦᱟᱜ᱾ ᱟᱞᱮ ᱠᱟᱹᱴᱤᱡ ᱞᱟᱦᱟ ᱦᱟᱛᱟᱲ ᱠᱟᱱᱟᱞᱮ᱾ ᱟᱨ ᱥᱚᱯᱤᱝ ᱢᱟ ᱵᱤᱴᱤ ᱞᱟᱹᱜᱤᱫ ᱜᱮ ᱦᱮᱡ ᱞᱮᱱᱟᱞᱮ, ᱢᱮᱱᱠᱷᱟᱱ ᱵᱤᱴᱤᱭᱟᱜ ᱵᱟᱝ ᱦᱩᱭ ᱠᱟᱛᱮ ᱤᱧᱟᱹᱜ ᱟᱨ ᱵᱤᱴᱤ ᱟᱡ ᱵᱟᱵᱟ ᱜᱮ ᱦᱩᱭ ᱠᱟᱱᱟ᱾ ᱳ, ᱪᱮᱫ ᱧᱮᱞ ᱧᱟᱢ ᱟᱠᱟᱫ? ᱪᱮᱫ, ᱚᱠᱟᱴᱟᱜ ᱦᱟᱛᱟᱭᱟᱢ ᱞᱟᱹᱭ ᱢᱮ? ᱚᱱᱟ ᱜᱟᱹᱰᱤ ᱦᱟᱛᱟᱭᱟᱢ, ᱜᱟᱹᱰᱤ? ᱦᱟᱱᱮ ᱰᱷᱳᱞ ᱠᱚ ᱦᱟᱛᱟᱭᱟᱢ? ᱢᱟᱢᱟ, ᱚᱠᱟᱴᱟᱜ ᱦᱟᱛᱟᱭᱟᱢ, ᱚᱠᱟᱴᱟᱜ? ᱵᱟᱥ, ᱧᱮᱞ ᱠᱮᱜᱼᱟᱭ ᱛᱚ, ᱱᱤᱛᱚᱜ ᱚᱱᱟᱜᱮ ᱦᱟᱛᱟᱭ᱾ ᱚᱱᱟ ᱩᱱᱤ ᱫᱚ ᱵᱚᱱᱫᱩᱠ ᱠᱷᱚᱱ ᱡᱟᱹᱥᱛᱤ ᱜᱩᱞᱤᱴᱟ ᱦᱟᱛᱟᱭ᱾ ᱵᱩᱡᱷᱟᱹᱣ ᱠᱮᱜᱼᱟ? ᱦᱮᱸ᱾ ᱯᱟᱝᱠᱷᱟ ᱞᱮᱱᱟ, ᱦᱮᱸ, ᱯᱟᱝᱠᱷᱟ᱾ ᱱᱚᱝᱠᱟᱱᱟᱜ ᱛᱟᱦᱮᱸ ᱠᱟᱱᱟ ᱚᱲᱟᱜ ᱨᱮ, ᱯᱩᱨᱟᱹ ᱨᱟᱹᱯᱩᱫ ᱪᱟᱵᱟ ᱠᱮᱜᱼᱟᱭ᱾ बस, आज उसी में जाएंगे। ᱯᱩᱭᱥᱟᱹᱢ ᱠᱮᱢ? ᱟᱹᱣᱨᱤ, ᱟᱹᱣᱨᱤ, ᱤᱧ ᱮᱢᱟᱭ ᱠᱟᱱᱟ᱾ ᱫᱮ, ᱦᱤᱡᱩᱜ ᱢᱮ, ᱯᱩᱭᱥᱟᱹ ᱫᱩ, ᱮᱢᱟᱭ᱾ ᱢᱟᱢᱟ ᱴᱷᱮᱱ ᱫᱩ, ᱢᱟᱢᱟ ᱴᱷᱮᱱ ᱫᱩ᱾ ᱫᱮ, ᱱᱚᱣᱟ ᱥᱟᱵᱤᱧ ᱟᱨ ᱯᱩᱭᱥᱟᱹ ᱫᱮ᱾ छोड़ दो। ଏଇଠି ଅଛି ସେଠି। ଭାଙ୍ଗିଯିବ, ଭାଙ୍ଗିଯିବ, ଭାଙ୍ଗିଯିବ। ᱢᱟᱱᱮ ᱡᱟᱦᱟᱸ ᱛᱮ ᱠᱷᱟᱨᱟᱯ ᱩᱱ ᱡᱚᱦᱚᱜ ᱤᱭᱟᱹ, ᱱᱤᱛᱚᱜ ᱡᱚᱛᱚ ᱠᱷᱟᱱ ᱠᱷᱟᱨᱟᱯ ᱮᱢᱟᱱ ᱪᱤᱠᱟᱹᱜᱼᱟ, ᱚᱱᱟᱜᱮ᱾ ᱚᱦᱚ᱾ ᱚ, ᱦᱟᱛᱟᱣ ᱠᱟᱜ ᱢᱮ᱾ ᱦᱟᱛᱟᱣ ᱠᱟᱜ ᱞᱟᱝ ᱛᱚ? ᱦᱮᱸ᱾ ᱦᱚ᱾ ᱱᱤᱛᱚᱜ ᱦᱩᱭᱩᱜ ᱠᱟᱱᱟ ᱛᱚ? ᱱᱤᱛᱚᱜ ᱦᱩᱭᱩᱜ ᱠᱟᱱᱟ ᱛᱚ? ᱱᱤᱛᱚᱜ ᱧᱮᱞ ᱠᱮᱜ ᱟᱢ ᱵᱟᱝ? ᱦᱮᱸ? ᱟᱹᱵᱤᱱ ᱧᱮᱞ ᱢᱮ ᱥᱮ᱾ ଛାଡ଼, ଛାଡ଼, ଏଇଟା ଛାଡ଼। ᱵᱟᱯᱨᱮ᱾ ᱩᱱᱤ ᱢᱟ ᱵᱟᱨᱭᱟ ᱯᱮᱭᱟ ᱛᱮ᱾ ᱟᱪᱪᱷᱟ, ᱟᱪᱪᱷᱟ, ᱚᱦᱚ᱾ ᱤᱧ ᱞᱟᱹᱜᱤᱫ ᱵᱚᱞᱛᱮ ᱩᱱᱤ ᱵᱟᱝ ᱪᱤᱠᱟᱹᱭ ᱠᱟᱱᱟ᱾ ᱴᱷᱤᱠ ᱴᱷᱟᱠ ᱵᱟᱠᱚ ᱟᱯᱚᱭᱮᱱᱴᱢᱮᱱᱴ ᱮᱢ ᱞᱮᱭᱟ ᱠᱚ ᱛᱚ, ᱟᱫᱚ ᱫᱚ ᱚᱠᱟᱨᱮ ᱢᱟᱥᱮ? ᱥᱨᱤᱨᱟᱢ ᱦᱚᱥᱯᱤᱴᱟᱞ ᱢᱤᱫ ᱡᱟᱭᱜᱟ ᱦᱮᱡ ᱞᱮᱱᱟ ᱞᱟᱝ᱾ ᱵᱷᱟᱭ ᱠᱚᱭᱚᱜ ᱜᱮ ᱵᱟᱭ ᱠᱚᱭᱚᱜ ᱜᱮ᱾ ᱛᱚ ᱪᱚᱞᱚ ᱨᱩᱣᱟᱹᱲ ᱠᱟᱱᱟᱞᱮ ᱱᱟᱦᱟᱜ ᱱᱤᱛᱚᱜ᱾ ᱛᱮᱦᱮᱧ ᱢᱟ ᱩᱱᱠᱤᱱᱟᱜ ᱮᱱᱤᱵᱷᱟᱨᱥᱟᱨᱤ, ᱚᱱᱟ ᱢᱟ ᱵᱩᱡᱷᱟᱹᱣ ᱧᱟᱢ ᱦᱩᱭ ᱠᱮᱜᱼᱟ ᱯᱮ, ᱚᱱᱟ ᱠᱷᱟᱹᱛᱤᱨ ᱛᱮ ᱴᱨᱤᱴ ᱠᱷᱟᱹᱛᱤᱨ ᱛᱮ ᱟᱹᱜᱩ ᱟᱠᱟᱫ ᱞᱮᱭᱟ᱾ ᱦᱟᱹᱱᱤ, ᱦᱟᱹᱱᱤ, ᱦᱟᱹᱱᱤ᱾ ᱮᱠᱞᱟ ᱮᱠᱞᱟ ᱫᱮᱡᱚᱜ ᱟᱠᱚ᱾ ᱪᱚᱞᱚ, ᱪᱚᱞᱚ᱾ ᱪᱚᱞᱚ, ᱪᱚᱞᱚ, ᱪᱚᱞᱚ᱾ ᱛᱚ ᱦᱮᱡ ᱠᱟᱱᱟᱞᱮ ᱱᱟᱦᱟᱜ ᱰᱚᱢᱤᱱᱳᱡᱽ ᱛᱮ, ᱪᱚᱞᱚ᱾ बस, ये दोनों का ही दिन है। माम नहीं मिलेगा। अभी पिज्जा खाओ, पिज्जा। ᱜᱤᱫᱽᱨᱟᱹ ᱟᱹᱜᱩ ᱠᱟᱛᱮ ᱟᱢ ᱵᱷᱟᱹᱵᱤᱭᱟᱢ ᱥᱩᱠ ᱨᱮ ᱡᱚᱢᱟ? ᱦᱮᱸ, ᱦᱮᱸ, ᱟᱪᱪᱷᱟ, ᱦᱚᱸ, ᱦᱚᱸ᱾ ᱟᱨ ᱦᱟᱹᱱᱤ ᱧᱮᱞ ᱢᱮ, ᱫᱮᱡᱚᱜ ᱠᱟᱱᱟᱭ᱾ ᱦᱮᱸ, ᱢᱮᱛᱟᱭ ᱢᱮ, ᱫᱟᱫᱟ ᱪᱮᱫ ᱚᱰᱟᱨ ᱟᱞᱟᱝ ᱞᱟᱹᱭ ᱢᱮ᱾ बोलो भैया, क्या ऑर्डर करेंगे, बोलो बस। अरे, मुंह अभी पकड़ते नहीं। ᱟᱢ ᱫᱚ ᱟᱞᱚᱢ ᱠᱚᱭᱚᱜᱟ᱾ ᱩᱱᱤ ᱠᱚᱭᱚᱜᱮᱜᱼᱟᱭ ᱡᱮᱱᱚ᱾ ᱮᱭ, ᱫᱮ᱾ ᱚ, ᱱᱚᱣᱟ ᱠᱤᱨᱤᱧ ᱠᱮᱫ ᱵᱤᱱ ᱵᱟᱝ? ᱱᱚᱣᱟᱴᱟᱜ ᱛᱚ? ᱦᱳᱭ᱾ ᱵᱟᱨ ᱫᱤᱱ ᱜᱟᱱ ᱠᱷᱮᱞᱟᱭ ᱥᱮ᱾ ᱜᱟᱹᱰᱤ ᱠᱷᱟᱱ ᱫᱚ ᱠᱷᱮᱞᱟ᱾ ᱜᱟᱹᱰᱤ ᱫᱚ ᱱᱟᱜ ᱠᱷᱮᱞᱟ, ᱦᱳᱭ᱾ ᱞᱟᱹᱜᱤᱫ? ᱛᱤᱱᱟᱹᱜ ᱢᱮᱱᱟᱜᱼᱟ? ᱱᱚᱣᱟ ᱫᱚ ᱢᱮᱱᱟᱜᱼᱟ वो खाते हैं ये सब बाहर का चीज़। अरे, ये दे दिया, देखो। ᱦᱚᱸ, ᱩᱱᱤ ᱦᱚᱦᱚᱭᱤᱧ ᱠᱟᱱᱟ, ᱧᱮᱞ ᱢᱮ᱾ ᱜᱟᱹᱰᱤ ᱠᱚ ᱮᱢ ᱜᱤᱰᱤ ᱠᱮᱫᱮᱭᱟ᱾ ᱦᱳᱭ, ᱦᱳᱭ, ᱦᱳᱭ᱾ ᱢᱚᱪᱟ ᱠᱚ ᱧᱮᱞ ᱛᱟᱭ ᱢᱮ, ᱩᱞᱤ ᱫᱟᱜ ᱠᱚ ᱩᱰᱩᱠ ᱠᱟᱱᱟ᱾ ᱩᱱᱤ ᱵᱩᱡᱷᱟᱹᱣ ᱧᱟᱢ ᱠᱮᱜᱼᱟ ᱡᱮ ᱱᱚᱣᱟ ᱫᱚ ᱡᱚᱢᱟᱜ ᱡᱤᱱᱤᱥ ᱠᱟᱱᱟ᱾ चलिए, ठीक से। समझ नहीं गया। ᱳ ᱢᱟᱢᱟ᱾ ᱦᱮ᱾ तो बोले थे, एक्स्ट्रा चीज खाए तो पता चलेगा। ᱦᱟᱯᱮ ᱢᱟ, ᱦᱟᱯᱮ ᱢᱟ, ᱟᱢ ᱫᱚ, ᱟᱢ ᱫᱚ, ᱟᱢ ᱫᱚ ᱵᱟᱝ᱾ ᱟᱢ ᱫᱚ ᱯᱚᱨᱮᱛᱮ ᱞᱚᱜᱚᱱᱚᱜ ᱠᱟᱱᱟ᱾ ᱠᱮᱢᱮᱨᱟᱢᱮᱱ ᱱᱚᱰᱮ ᱯᱷᱳᱴᱳ ᱩᱴᱷᱟᱹᱭᱮᱫ ᱠᱤᱱᱟᱭ᱾ ᱟᱨ ᱱᱩᱠᱤᱱᱟᱜ ᱥᱯᱮᱥᱟᱞ ᱰᱮ᱾ ᱟᱨ ᱦᱟᱹᱱᱤ ᱵᱟᱹᱵᱩ ᱢᱟ ᱠᱷᱮᱞ ᱪᱷᱩᱴᱟᱹᱣ ᱠᱟᱱᱟᱭ᱾ ᱟᱨ ᱵᱤᱴᱤ ᱫᱚ ᱠᱚᱭᱚᱜᱟᱭ ᱛᱤᱨᱮ ᱯᱷᱳᱴᱳ ᱪᱟᱵᱟᱜᱼᱟ ᱟᱨ ᱤᱧ ᱡᱚᱢᱟᱹᱧ᱾ ନେ, ମାମା। ᱱᱟᱢ, ᱱᱟᱢ᱾ ᱪᱤᱞᱤᱴᱟ ᱠᱷᱟᱹᱞᱤ ᱟᱞᱚᱢ ᱮᱢᱟᱭᱟ᱾ ᱪᱟᱴᱚᱜ ᱠᱟᱛᱮ ᱜᱮ ᱧᱮᱞᱮᱜᱼᱟᱭ᱾ ᱟᱹᱰᱤ ᱴᱮᱥᱴᱤ᱾ ᱡᱚᱢ ᱜᱟᱱᱚᱜᱼᱟ ᱥᱮ ᱵᱟᱝ? ᱵᱟᱦᱟᱨ ᱨᱮᱱᱟᱜ ᱡᱤᱱᱤᱥ ᱠᱚᱫᱚ ᱡᱚᱢᱟᱭ᱾ ᱴᱮᱥᱴᱤ? ᱩᱱᱤ ᱵᱟᱯᱮ ᱮᱢ ᱞᱮᱫᱮᱭᱟ, ᱵᱟᱭ ᱡᱚᱢᱮᱜᱼᱟ? ᱩᱱᱤ ᱵᱟᱭ ᱮᱢᱟᱜ ᱠᱟᱱᱟ᱾ ᱚ᱾ ᱵᱮᱥᱛᱚ ᱜᱮᱭᱟ ᱩᱱᱤ ᱫᱚ᱾ ᱩᱱᱤ ᱞᱮᱠᱟ ᱡᱚᱢ ᱢᱮ᱾ ᱥᱟᱵ ᱠᱟᱛᱮ᱾ ᱛᱚᱵᱮ ᱢᱚᱡᱟᱴᱟ ᱵᱩᱡᱷᱟᱹᱜᱼᱟ ᱜᱚᱦᱚᱲ ᱠᱟᱛᱮ᱾ ᱦᱳᱭ, ᱱᱩᱠᱤᱱ ᱴᱷᱮᱱ ᱫᱚ ᱪᱮᱫ ᱦᱩᱭᱩᱜᱼᱟ? ᱪᱮᱫ ᱵᱟᱢ ᱡᱚᱢ ᱞᱮᱠᱟ ᱟᱢ ᱦᱚᱸ? ᱭᱟ, ᱦᱳᱭ᱾ ᱡᱚᱢ ᱠᱟᱛᱮ ᱯᱟᱹᱛᱞᱟᱹ ᱵᱟᱝ, ᱡᱟᱦᱟᱱᱟᱜ ᱥᱚᱠᱛᱚ ᱡᱚᱢ᱾ ᱚᱱᱠᱟ ᱢᱤᱫ ᱡᱟᱭᱜᱟ ᱡᱚᱢ ᱞᱤᱧ, ᱚᱱᱟ ᱢᱟ ᱞᱚᱞᱚ ᱞᱚᱞᱚ ᱯᱩᱨᱟᱹ ᱢᱚᱪᱟ ᱞᱟᱜᱟᱜᱼᱟ᱾ ᱯᱟᱲᱦᱟᱣ ᱠᱮᱫ ᱫᱚᱭ, ᱛᱚᱠᱷᱚᱱ ᱱᱤᱱᱟᱹᱝ ᱴᱟᱠᱟ ᱦᱩᱭ ᱟᱠᱟᱱᱟ᱾ ᱦᱳᱭ᱾ ᱢᱟᱢᱟ ᱴᱟᱴᱟ ᱢᱮ, ᱫᱟᱫᱟ ᱴᱟᱴᱟ ᱢᱮ᱾ ᱫᱟᱫᱟ ᱴᱟᱴᱟ ᱢᱮ, ᱵᱟᱭ ᱵᱟᱭ᱾ ᱫᱷᱚᱨ, ᱵᱟᱭ ᱵᱟᱭ ᱠᱟᱨ᱾ ᱵᱟᱭ ᱵᱟᱭ᱾ ᱵᱟᱭ ᱵᱟᱭ ᱠᱟᱨ᱾ ᱵᱟᱭ ᱵᱟᱭ ᱠᱟᱨ᱾ ᱵᱟᱭ ᱵᱟᱭ᱾ ᱠᱚᱲᱟ ᱦᱚᱯᱚᱱ ᱫᱚ ᱯᱚᱯᱤ ᱵᱟᱭ ᱢᱮ᱾ ᱵᱟᱭ ᱵᱟᱭ᱾ ᱴᱟᱴᱟ᱾ ᱦᱮᱸ, ᱴᱟᱴᱟ᱾ ᱟᱢ ᱦᱚᱸ ᱴᱟᱴᱟ ᱢᱮ, ᱴᱟᱴᱟ ᱢᱮ᱾ ᱴᱟᱴᱟ᱾ ᱴᱟᱴᱟ᱾ ᱳᱠᱮ, ᱯᱚᱯᱤ ᱫᱚ, ᱴᱟᱴᱟ᱾ ᱯᱚᱯᱤ ᱫᱚ᱾ ᱯᱚᱯᱤ ᱫᱚ᱾ ᱯᱚᱯᱤ? ᱯᱚᱯᱤ ᱫᱚ᱾ ᱯᱚᱯᱤ ᱫᱚ᱾ ᱠᱟᱴᱟ ᱥᱟᱵ ᱠᱟᱫᱮᱭᱟ ᱵᱟᱝ? ᱦᱮᱸ᱾ ᱟᱭ᱾ ᱚᱱᱮ ᱚᱱᱟ ᱨᱳᱰ ᱜᱮ ᱦᱤᱡᱩᱜ ᱯᱟᱞᱮ, ᱚᱱᱮ ᱚᱱᱟ᱾ ᱚᱱᱟ᱾ ᱴᱟᱴᱟ ᱢᱟᱢᱟ᱾ ᱛᱚ ᱪᱚᱞᱚ, ᱱᱤᱛᱚᱜ ᱨᱩᱣᱟᱹᱲ ᱠᱟᱱᱟᱞᱮ ᱱᱟᱦᱟᱜ᱾ ᱦᱚᱸ, ᱴᱟᱴᱟ᱾ ᱱᱤᱛᱚᱜ ᱫᱚ ᱟᱹᱠᱤᱱ ᱫᱚ ᱟᱹᱠᱤᱱᱟᱜ ᱨᱟᱥᱛᱟ ᱨᱮ, ᱟᱹᱞᱤᱧ ᱫᱚ ᱟᱹᱞᱤᱧᱟᱜ ᱨᱟᱥᱛᱟ ᱨᱮ᱾ ᱛᱚ ᱯᱷᱟᱭᱱᱟᱞᱤ ᱨᱩᱢ ᱛᱮ ᱥᱮᱴᱮᱨ ᱦᱩᱭ ᱠᱟᱱᱟᱞᱮ ᱱᱟᱦᱟᱜ᱾ ᱟᱨ ᱱᱚᱜᱼᱚᱭ ᱧᱮᱞ ᱛᱟᱵᱚᱱ ᱯᱮ ᱛᱤᱱᱟᱹᱜ ᱜᱟᱱ ᱥᱚᱯᱤᱝ ᱦᱩᱭ ᱠᱟᱱᱟ ᱵᱷᱤᱴᱩ ᱠᱷᱚᱱᱟᱜ᱾ ᱱᱚᱣᱟ ᱨᱮᱫᱚ ᱵᱤᱴᱤᱭᱟᱜ, ᱤᱧᱟᱹᱜ ᱟᱨ ᱟᱡ ᱵᱟᱵᱟ ᱯᱮ ᱦᱚᱲᱟᱜ ᱜᱮ ᱢᱮᱱᱟᱜᱼᱟ᱾ ᱟᱨ ᱥᱟᱶᱛᱮ ᱢᱮᱞᱟ ᱠᱷᱚᱱᱟᱜ ᱵᱟᱵᱟ ᱨᱮ ᱵᱟᱵᱟ ᱛᱤᱱᱟᱹᱜ ᱠᱤᱪᱷᱩ ᱠᱤᱨᱤᱧ ᱟᱹᱜᱩ ᱠᱟᱜᱼᱟᱭ, ᱧᱮᱞ ᱛᱟᱵᱚᱱ ᱯᱮ᱾ ᱟᱨ ᱤᱫᱤᱭᱟ ᱢᱮᱞᱟ ᱨᱮ᱾ ᱛᱚ ᱦᱳᱭ, ᱧᱮᱞ ᱛᱟᱵᱚᱱ ᱯᱮ, ᱴᱨᱟᱠ ᱜᱟᱹᱰᱤ ᱢᱤᱫᱴᱟᱝ ᱠᱤᱨᱤᱧ ᱟᱠᱟᱫ᱾ ᱛᱚ ᱯᱩᱭᱞᱩ ᱫᱷᱟᱣ ᱜᱟᱹᱰᱤ ᱠᱤᱨᱤᱧ ᱟᱭ ᱠᱟᱱᱟᱞᱮ ᱱᱟᱦᱟᱜ᱾ ᱟᱢ ᱫᱚ ᱵᱟᱠᱚ ᱢᱮᱛᱟ ᱟᱠᱟᱫ ᱢᱮᱭᱟ ᱠᱚ ᱟᱱᱵᱚᱠᱥᱤᱝ ᱞᱟᱹᱜᱤᱫ ᱫᱚ᱾ ᱯᱨᱚᱛᱷᱚᱢ ᱩᱱᱤ ᱨᱮᱜᱮ ᱫᱮᱠᱷᱟᱭᱮᱜᱼᱟᱭ ᱡᱮ, ᱧᱮᱞ ᱯᱮ, ᱤᱧᱟᱹᱜ ᱧᱩᱛᱩᱢ ᱨᱮ ᱵᱤᱞ ᱯᱷᱟᱰᱟ ᱠᱮᱜᱼᱟ, ᱠᱤᱱᱛᱩ ᱠᱤᱨᱤᱧ ᱫᱚ ᱟᱡ ᱟᱭᱳ ᱠᱤᱨᱤᱧ ᱟᱠᱟᱫ᱾ ᱛᱚ ᱦᱳᱭ, ᱛᱚ ᱱᱚᱝᱠᱟᱱᱟᱜ ᱢᱤᱫᱴᱟᱝ ᱤᱧ ᱦᱟᱛᱟᱣ ᱠᱟᱜ ᱟᱹᱧ᱾ ᱤᱧᱟᱹᱜ ᱪᱚᱯᱯᱚᱞ ᱫᱚᱨᱠᱟᱨᱚᱜ ᱠᱟᱱᱟ, ᱪᱚᱯᱯᱚᱞ ᱜᱮ ᱛᱚᱯᱟ ᱟᱠᱟᱱᱟ᱾ ᱟᱨ ᱟᱡᱟᱜ ᱩᱰᱩᱠ ᱠᱮᱜᱼᱟᱭ, ᱧᱮᱞ ᱢᱮ, ᱧᱮᱞ ᱢᱮ, ᱦᱮᱸ? ᱟᱡ ᱫᱚ ᱯᱩᱨᱟᱹ ᱟᱡᱟᱜ ᱨᱮᱜᱮ ᱯᱩᱨᱟᱹ ᱵᱮᱥᱛᱚ᱾ ᱚᱱᱟ ᱠᱤᱨᱤᱧ ᱫᱷᱟᱹᱵᱤᱡ ᱢᱟ ᱫᱮᱠᱷᱟ ᱞᱮᱫ ᱯᱮᱭᱟᱹᱧ ᱪᱮᱠᱟ ᱠᱤᱨᱤᱧ ᱠᱮᱜᱼᱟᱭ ᱚᱱᱟ ᱴᱟᱭᱤᱢ ᱨᱮ, ᱢᱟᱱᱮ ᱱᱤᱛᱚᱜ ᱦᱚᱨᱚᱜᱟᱭ ᱚᱱᱟ᱾ ᱡᱟᱭᱦᱳᱠ, ᱟᱨ ᱱᱚᱱᱛᱮ ᱨᱮ ᱵᱤᱴᱤ ᱟᱡ ᱵᱟᱵᱟ ᱞᱟᱹᱜᱤᱫ ᱢᱮᱱᱟᱜᱼᱟ ᱢᱤᱫᱴᱟᱝ ᱫᱚᱛᱚ᱾ ᱧᱮᱞ ᱛᱟᱵᱚᱱ ᱯᱮ, ᱱᱤᱛᱚᱜ ᱩᱫᱽᱜᱟᱹᱨ ᱫᱤᱱ ᱨᱮ ᱦᱟᱞᱠᱟ ᱯᱷᱩᱞᱠᱟ ᱟᱹᱰᱤ ᱪᱚᱨᱚᱠ, ᱟᱹᱰᱤ ᱥᱚᱯᱷᱴ, ᱢᱟᱱᱮ ᱧᱮᱞᱛᱮ ᱤᱧ ᱜᱮ ᱦᱚᱨᱚᱜ ᱥᱟᱱᱟᱧ ᱠᱟᱱᱟ, ᱮᱛᱚᱴᱟ ᱥᱚᱯᱷᱴ ᱵᱩᱡᱷᱟᱹᱜ ᱠᱟᱱᱟ᱾ ᱟᱹᱰᱤ ᱪᱚᱨᱚᱠ ᱦᱩᱭ ᱠᱟᱱᱟ ᱱᱚᱣᱟ ᱫᱚ᱾ ᱦᱳᱭ, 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 ᱱᱚᱣᱟ ᱦᱚᱨᱚᱜᱟᱞᱟᱝ, ᱦᱚᱨᱚᱜᱟᱞᱟᱝ᱾ ᱦᱳᱭ᱾ ᱱᱤᱛᱚᱜ ᱜᱮ ᱱᱟ ᱦᱚᱨᱚᱜᱟᱞᱟᱝ᱾ ᱛᱚ ᱯᱷᱟᱴᱟᱯᱷᱟᱴ ᱫᱮᱠᱷᱟ ᱞᱟᱹᱜᱤᱫ ᱠᱷᱮᱞᱱᱟ ᱱᱚᱜᱼᱚᱭ ᱢᱤᱫᱴᱟᱝ ᱦᱟᱛᱟᱣ ᱢᱟᱢᱟ, ᱟᱨᱚ ᱪᱮᱫ ᱠᱤᱨᱤᱧ ᱠᱟᱜ ᱢᱮᱭᱟ ᱠᱚ? ᱵᱚᱱᱫᱩᱠ, ᱵᱟᱵᱟ ᱨᱮ ᱵᱟᱵᱟ᱾ ᱱᱚᱣᱟ ᱫᱚ ᱤᱧᱟᱹᱜ ᱥᱚᱠ᱾ ᱦᱳᱭ᱾ ᱟᱨ ᱥᱟᱶᱛᱮ ᱱᱚᱜᱼᱚᱭ ᱱᱚᱝᱠᱟᱱᱟᱜ ᱢᱤᱫᱴᱟᱝ ᱰᱤᱡᱤᱴᱟᱞ ᱥᱞᱮᱴ᱾ ᱟᱵᱚ ᱴᱟᱭᱤᱢ ᱨᱮᱢᱟ ᱥᱞᱮᱴ ᱛᱟᱦᱮᱸ ᱞᱮᱱᱟ, ᱵᱟᱰᱟᱭ ᱜᱮᱭᱟ ᱯᱮ ᱪᱮᱠᱟ, ᱢᱟᱱᱮ ᱪᱮᱫ ᱞᱟᱹᱭ ᱜᱮᱭᱟ ᱠᱚ ᱚᱱᱟ? ᱯᱮᱱᱥᱤᱞ ᱠᱷᱚᱲᱤ ᱛᱮ? ᱥᱞᱮᱴ᱾ ᱠᱷᱚᱲᱤ ᱥᱞᱮᱴ, ᱦᱳᱭ᱾ ᱠᱷᱚᱲᱤ ᱛᱮ᱾ ᱟᱨ ᱱᱮᱛᱟᱨ ᱢᱟ ᱰᱤᱡᱤᱴᱟᱞ ᱵᱟᱞᱟ, ᱰᱤᱡᱤᱴᱟᱞ ᱢᱟᱱᱮ ᱫᱩᱱᱤᱭᱟᱹ ᱨᱮᱱᱟᱜ ᱜᱤᱫᱽᱨᱟᱹ ᱠᱟᱱᱟᱭ᱾ ᱛᱚ ᱦᱳᱭ, ᱱᱚᱝᱠᱟ ᱜᱮ ᱱᱚᱰᱮ ᱚᱞ ᱜᱟᱱᱚᱜᱼᱟ, ᱱᱚᱝᱠᱟ ᱟᱨ ᱱᱚᱝᱠᱟ ᱢᱤᱴᱟᱹ ᱜᱟᱱᱚᱜᱼᱟ᱾ ᱚ, ᱱᱚᱰᱮ ᱚᱱ ᱦᱩᱭᱩᱜᱼᱟ ᱵᱟᱝ? ᱦᱮᱸ᱾ ᱟᱪᱪᱷᱟ, ᱟᱪᱪᱷᱟ᱾ ᱵᱟᱥ᱾ ᱢᱟᱭᱟ᱾ ᱥᱠᱨᱮᱪ ᱠᱮᱜᱼᱟᱢ ᱵᱟᱝ? ᱥᱠᱨᱮᱪ ᱠᱮᱜᱼᱟ? ᱦᱮᱸ ᱪᱚᱝ, ᱚᱱᱟ ᱫᱚ ᱟᱡ ᱜᱮ ᱴᱷᱤᱠᱟᱭ, ᱤᱧ ᱵᱟᱝ ᱵᱩᱡᱽ ᱫᱟᱲᱮᱭᱟᱜ ᱠᱟᱹᱱᱟᱹᱧ ᱪᱮᱫ ᱦᱩᱭᱱᱟ᱾ ᱵᱟᱥ, ᱤᱱᱟᱹ ᱜᱮ, ᱟᱨ ᱪᱮᱫ ᱦᱚᱸ ᱵᱟᱹᱱᱩᱜᱼᱟ᱾ ᱛᱚ ᱤᱱᱟᱹ ᱠᱚᱜᱮ ᱠᱤᱨᱤᱧ ᱠᱮᱜᱼᱟ ᱞᱮ ᱱᱟᱦᱟᱜ᱾ ᱟᱨ ᱧᱮᱞ ᱠᱮᱜᱼᱟ ᱯᱮ ᱜᱟᱛᱮᱭᱟᱜ, ᱢᱟᱱᱮ ᱢᱤᱫ ᱜᱟᱛᱮ, ᱛᱚ ᱩᱱᱠᱤᱱᱟᱜ ᱛᱟᱦᱮᱸ ᱞᱮᱱᱟ ᱱᱟᱦᱟᱜ ᱮᱱᱤᱵᱷᱟᱨᱥᱟᱨᱤ᱾ ᱟᱹᱰᱤ ᱪᱚᱨᱚᱠ ᱢᱮᱞᱟ ᱨᱮ ᱫᱟᱬᱟ ᱵᱟᱲᱟ ᱠᱟᱛᱮ ᱛᱟᱨᱯᱚᱨᱮ ᱥᱮᱱ ᱮᱱᱟᱞᱮ, ᱠᱟᱹᱴᱤᱡ ᱡᱚᱢ ᱵᱟᱲᱟ ᱠᱮᱜᱼᱟ ᱞᱮ, ᱟᱹᱰᱤ ᱪᱚᱨᱚᱠ ᱴᱨᱤᱴ ᱮᱢ ᱠᱮᱫ ᱞᱮᱭᱟ᱾ ᱛᱚ ᱟᱹᱰᱤ ᱟᱹᱰᱤ ᱥᱟᱨᱦᱟᱣ᱾ ᱱᱤᱛᱚᱜ ᱪᱮᱫ ᱫᱚ ᱵᱟᱝᱟ, ᱯᱷᱨᱮᱥ ᱵᱟᱲᱟ ᱠᱟᱛᱮ ᱡᱟᱹᱯᱤᱫᱟᱞᱮ ᱱᱟᱦᱟᱜ᱾ ᱟᱨ ᱵᱤᱴᱤ ᱟᱡ ᱵᱟᱵᱟ ᱫᱚ ᱚᱞᱨᱮᱰᱤ ᱯᱷᱨᱮᱥ ᱦᱩᱭ ᱠᱟᱱᱟᱭ, ᱟᱹᱞᱤᱧ ᱵᱟᱱᱟ ᱦᱚᱲ ᱜᱮ ᱱᱟᱦᱟᱜ᱾ ᱛᱚ ᱪᱚᱞᱚ, ᱱᱚᱣᱟ ᱵᱷᱤᱰᱤᱭᱳ ᱴᱟ ᱱᱚᱰᱮ ᱜᱮ ᱢᱩᱪᱟᱹᱫ ᱠᱮᱜᱼᱟ ᱞᱤᱧ᱾ ᱪᱮᱫᱠᱟ ᱵᱩᱡᱷᱟᱹᱣ ᱠᱮᱜᱼᱟ ᱯᱮ, ᱱᱤᱦᱟᱹᱛ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱡᱩᱫᱤ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚ ᱥᱚᱨᱮᱥ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟ ᱵᱚᱱ ᱟᱵᱟᱨ ᱱᱮᱠᱥᱴ ᱵᱷᱤᱰᱤᱭᱳ ᱨᱮ᱾ ᱟᱨ ᱦᱮᱸ, ᱟᱨ ᱢᱤᱫᱴᱮᱱ ᱡᱤᱱᱤᱥ ᱞᱟᱹᱭ ᱢᱟ ᱦᱤᱲᱤᱧ ᱟᱠᱟᱫᱟᱹᱧ, ᱢᱮᱞᱟ ᱨᱮ ᱧᱟᱯᱟᱢ ᱞᱮᱱᱟᱞᱤᱧ ᱱᱟᱦᱟᱜ ᱢᱤᱫᱴᱮᱱ ᱟᱹᱞᱤᱧᱤᱡ ᱥᱟᱵᱥᱠᱨᱟᱭᱵᱟᱨ ᱥᱟᱞᱟᱜ, ᱛᱚ ᱟᱹᱰᱤ ᱵᱮᱥ ᱵᱩᱡᱷᱟᱹᱣ ᱠᱮᱫ ᱞᱤᱧ᱾ ᱱᱚᱝᱠᱟ ᱟᱯᱮ ᱦᱮᱡ ᱠᱟᱛᱮ ᱡᱮ ᱨᱚᱯᱚᱲ ᱜᱮᱭᱟ ᱯᱮ, ᱟᱹᱞᱤᱧ ᱟᱹᱰᱤ ᱨᱟᱹᱥᱠᱟᱹ ᱨᱟᱹᱥᱠᱟᱹ ᱵᱩᱡᱷᱟᱹᱣ ᱜᱮᱭᱟᱞᱤᱧ᱾ ᱛᱚ ᱟᱹᱰᱤ ᱜᱟᱱ ᱦᱚᱲ ᱠᱚᱢᱮᱱᱴ ᱨᱮ ᱞᱟᱹᱭ ᱜᱮᱭᱟ ᱯᱮ ᱥᱮ ᱱᱚᱰᱮ ᱧᱮᱞ ᱞᱮᱫ ᱯᱮᱭᱟᱞᱤᱧ, ᱦᱟᱸᱰᱮ ᱧᱮᱞ ᱞᱮᱫ ᱯᱮᱭᱟᱞᱤᱧ᱾ ᱟᱯᱮ ᱡᱩᱫᱤ ᱧᱮᱞᱮᱫ ᱞᱤᱧᱟ ᱯᱮ, ᱦᱮᱡ ᱠᱟᱛᱮ ᱨᱚᱯᱚᱲ ᱫᱟᱲᱮᱭᱟᱜᱼᱟ ᱯᱮ, ᱟᱹᱞᱤᱧ ᱟᱹᱰᱤ ᱨᱟᱹᱥᱠᱟᱹ ᱵᱩᱡᱷᱟᱹᱣ ᱜᱮᱭᱟᱞᱤᱧ᱾ ᱚᱱᱟ ᱯᱷᱳᱴᱳ ᱠᱚᱫᱚ ᱯᱷᱮᱥᱵᱩᱠ ᱨᱮ ᱯᱳᱥᱴ ᱜᱮᱭᱟᱞᱤᱧ᱾ ᱦᱳᱭ᱾ ᱛᱚ ᱟᱯᱮ ᱵᱷᱟᱹᱵᱤᱭᱟ ᱯᱮ ᱯᱷᱳᱴᱳ ᱫᱚ ᱪᱤᱠᱟᱹᱭᱮᱫᱼᱟ ᱠᱤᱱ? ᱛᱚ ᱦᱳᱭ, ᱱᱚᱝᱠᱟ ᱜᱮ ᱟᱯᱮ ᱡᱚᱛᱚ ᱦᱚᱲ ᱵᱮᱥ ᱨᱮ ᱛᱟᱦᱮᱱ ᱛᱟᱵᱚᱱ ᱯᱮ᱾ ᱴᱟᱴᱟ, ᱵᱟᱭ ᱵᱟᱭ, ᱥᱟᱹᱜᱩᱱ ᱧᱤᱫᱟᱹ᱾ ᱯᱷᱮᱥᱵᱩᱠ ᱨᱮᱱᱟᱜ ᱯᱨᱚᱯᱷᱟᱭᱤᱞ ᱨᱮᱱᱟᱜ ᱞᱤᱝᱠ ᱱᱚᱣᱟ ᱵᱟᱭᱳᱰᱟᱴᱟ ᱨᱮᱦᱚᱸ ᱢᱮᱱᱟᱜᱼᱟ᱾ ᱦᱳᱭ, ᱟᱯᱮ ᱯᱷᱮᱥᱵᱩᱠ ᱨᱮ ᱪᱟᱞᱟᱣ ᱠᱟᱛᱮ ᱧᱮᱞ ᱫᱟᱲᱮᱭᱟᱜᱼᱟ ᱯᱮ, ᱚᱸᱰᱮ ᱫᱚ ᱯᱷᱳᱴᱳ ᱠᱚ ᱟᱲᱟᱜ ᱜᱮᱭᱟᱞᱤᱧ᱾ ᱦᱳᱭ᱾ ᱛᱚ ᱡᱷᱚᱛᱚ ᱯᱷᱳᱴᱳ ᱧᱟᱢᱟ ᱯᱮ ᱱᱚᱰᱮ᱾ ᱴᱟᱴᱟ᱾